ᱴᱤᱵᱤ ᱟᱡᱟᱨ ᱱᱤᱨᱱᱚᱭ ᱞᱟᱹᱜᱤᱫ ᱪᱮᱫ ᱪᱮᱫ ᱯᱚᱨᱤᱠᱠᱷᱟ ᱠᱚᱨᱟᱣ ᱦᱩᱭᱩᱜᱼᱟ? ᱴᱤᱵᱤ ᱥᱚᱝᱠᱨᱚᱢᱚᱱ ᱞᱟᱹᱜᱤᱫ ᱵᱟᱨ ᱞᱮᱠᱟᱱ ᱯᱚᱨᱤᱠᱠᱷᱟ ᱢᱮᱱᱟᱜᱼᱟ, ᱢᱟᱭᱟᱢ ᱯᱚᱨᱤᱠᱠᱷᱟ ᱟᱨ ᱛᱚᱠ ᱯᱚᱨᱤᱠᱠᱷᱟ᱾ ᱚᱠᱟᱴᱟᱜ ᱴᱤᱵᱤ ᱯᱚᱨᱤᱠᱠᱷᱟ ᱦᱩᱭᱩᱜᱼᱟ, ᱚᱱᱟ ᱫᱚ ᱥᱟᱥᱛᱷᱚ ᱠᱚᱨᱢᱤ ᱠᱚᱜᱮ ᱠᱚ ᱞᱟᱹᱭᱟ᱾ ᱴᱤᱵᱤ ᱢᱟᱭᱟᱢ ᱴᱮᱥᱴ᱾ ᱟᱢ ᱴᱤᱵᱤ ᱡᱤᱵᱟᱱᱩ ᱛᱮᱢ ᱥᱚᱝᱠᱨᱚᱢᱤᱛᱚ ᱟᱠᱟᱱᱟ ᱥᱮ ᱵᱟᱝ, ᱚᱱᱟ ᱧᱮᱞ ᱞᱟᱹᱜᱤᱫ ᱢᱟᱭᱟᱢ ᱨᱮᱱᱟᱜ ᱱᱚᱢᱩᱱᱟ ᱦᱟᱛᱟᱣ ᱦᱩᱭᱩᱜᱼᱟ᱾ ᱢᱟᱭᱟᱢ ᱯᱚᱨᱤᱠᱠᱷᱟ ᱞᱟᱹᱜᱤᱫ ᱥᱟᱥᱛᱷᱚ ᱯᱚᱨᱤᱥᱮᱵᱟ ᱮᱢᱚᱜ ᱥᱟᱶᱛᱮ ᱡᱳᱜᱟᱡᱳᱜᱽ ᱞᱟᱹᱠᱛᱤ ᱠᱟᱱᱟ᱾ ᱴᱤᱵᱤ ᱢᱟᱭᱟᱢ ᱯᱚᱨᱤᱠᱠᱷᱟ, ᱮᱴᱤᱠᱮ ᱤᱱᱴᱟᱨᱯᱷᱮᱨᱚᱱ ᱜᱟᱢᱟ ᱨᱤᱞᱤᱡᱽ ᱮᱥᱮᱥ ᱥᱮ IGRA ᱢᱮᱛᱟᱜᱼᱟ᱾ ᱥᱩᱯᱛᱚ ᱡᱚᱠᱠᱷᱟ ᱥᱮ ᱥᱚᱠᱨᱤᱭᱚ ᱡᱚᱠᱠᱷᱟ ᱢᱮᱱᱟᱜᱼᱟ ᱥᱮ ᱵᱟᱹᱱᱩᱜᱼᱟ ᱵᱟᱲᱟᱭ ᱞᱟᱹᱜᱤᱫ ᱢᱟᱭᱟᱢ ᱯᱚᱨᱤᱠᱠᱷᱟ ᱠᱚᱨᱟᱣ ᱦᱩᱭᱩᱜᱼᱟ᱾ ᱢᱤᱫ ᱦᱚᱲ ᱥᱟᱥᱛᱷᱚ ᱠᱚᱨᱢᱤ ᱟᱢᱟᱜ ᱦᱚᱲᱢᱚ ᱠᱷᱚᱱ ᱢᱟᱭᱟᱢ ᱦᱟᱛᱟᱣ ᱠᱟᱛᱮ ᱚᱱᱟ ᱯᱚᱨᱤᱠᱠᱷᱟ ᱞᱟᱹᱜᱤᱫ ᱯᱚᱨᱤᱠᱠᱷᱟ ᱜᱟᱨ ᱛᱮᱭ ᱵᱷᱮᱡᱟᱭᱟ᱾ ᱡᱚᱛᱚ ᱠᱷᱚᱱ ᱡᱟᱹᱥᱛᱤ ᱵᱮᱵᱚᱦᱟᱨᱚᱜ ᱡᱚᱠᱠᱷᱟ ᱱᱤᱨᱫᱷᱟᱨᱚᱱ ᱢᱟᱭᱟᱢ ᱯᱚᱨᱤᱠᱠᱷᱟ ᱠᱣᱟᱱᱴᱤᱱᱯᱷᱮᱨᱚᱱ ᱴᱤᱵᱤ ᱜᱳᱞᱰ ᱤᱱ ᱴᱤᱭᱩᱵ ᱯᱚᱨᱤᱠᱠᱷᱟ ᱟᱨ ᱴᱤ ᱥᱯᱚᱴᱥ ᱡᱚᱠᱠᱷᱟ ᱯᱚᱨᱤᱠᱠᱷᱟ᱾ ᱢᱟᱭᱟᱢ ᱯᱚᱨᱤᱠᱠᱷᱟ ᱛᱟᱞᱟᱛᱮ ᱡᱚᱠᱠᱷᱟ ᱵᱮᱠᱴᱮᱨᱤᱭᱟᱨ ᱧᱮᱞᱚᱜ ᱟᱠᱚ ᱢᱮᱱᱟᱜ ᱠᱚᱣᱟ ᱥᱮ ᱵᱟᱹᱱᱩᱜ ᱠᱚᱣᱟ᱾ ᱧᱮᱞ ᱛᱟᱭᱚᱢ ᱠᱚᱭᱮᱠ ᱦᱚᱯᱛᱟ ᱛᱟᱭᱚᱢ ᱨᱟᱱ ᱠᱚ ᱡᱚᱢ ᱮᱦᱚᱵ ᱦᱩᱭᱩᱜᱼᱟ᱾ ᱴᱤᱵᱤ ᱥᱚᱝᱠᱨᱚᱢᱚᱱ ᱞᱟᱹᱜᱤᱫ ᱢᱟᱭᱟᱢ ᱯᱚᱨᱤᱠᱠᱷᱟ ᱨᱮᱱᱟᱜ ᱯᱷᱚᱞᱟᱯᱷᱚᱞ ᱡᱩᱫᱤ ᱯᱚᱡᱮᱴᱤᱵᱷ ᱦᱩᱭᱩᱜᱼᱟ, ᱮᱱᱠᱷᱟᱱ ᱟᱢᱟᱜ ᱦᱚᱲᱢᱚ ᱨᱮ ᱴᱤᱵᱤ ᱡᱤᱵᱟᱱᱩ ᱢᱮᱱᱟᱜ ᱛᱟᱠᱚᱣᱟ᱾ TB skin test. ᱡᱚᱠᱠᱷᱟ ᱛᱚᱠ ᱯᱚᱨᱤᱠᱠᱷᱟ ᱫᱚ ᱴᱤᱭᱩᱵᱟᱨᱠᱩᱞᱤᱱ ᱛᱚᱠ ᱯᱚᱨᱤᱠᱠᱷᱟ ᱧᱩᱛᱩᱢ ᱛᱮᱦᱚᱸ ᱩᱯᱨᱩᱢ ᱢᱮᱱᱟᱜᱼᱟ᱾ ᱟᱢ ᱡᱩᱫᱤ ᱡᱚᱠᱠᱷᱟ ᱟᱡᱟᱨ ᱨᱮᱭᱟᱜ ᱛᱚᱠ ᱮᱢ ᱯᱚᱨᱤᱠᱠᱷᱟ ᱦᱚᱪᱚᱭᱟ, ᱮᱱᱠᱷᱟᱱ ᱟᱢᱟᱜ ᱥᱩᱨ ᱥᱩᱯᱩᱨ ᱥᱟᱥᱛᱷᱚ ᱠᱮᱱᱫᱨᱚ ᱨᱮ ᱵᱟᱨ ᱫᱷᱟᱣ ᱪᱟᱞᱟᱜ ᱦᱩᱭᱩᱜ ᱛᱟᱢᱟ᱾ ᱯᱨᱚᱛᱷᱚᱢ ᱵᱟᱨ, ᱡᱚᱠᱠᱷᱟ ᱛᱚᱠ ᱯᱚᱨᱤᱠᱠᱷᱟ ᱞᱟᱹᱜᱤᱫ ᱥᱟᱥᱛᱷᱚ ᱠᱚᱨᱢᱤ ᱠᱚ ᱟᱢᱟᱜ ᱛᱚᱠ ᱦᱟᱨᱛᱟ ᱞᱟᱛᱟᱨ ᱨᱮ ᱴᱤᱭᱩᱵᱟᱨᱠᱩᱞᱤᱱ ᱧᱩᱛᱩᱢ ᱚᱞᱯᱚ ᱯᱚᱨᱤᱢᱟᱱ ᱴᱮᱥᱴᱤᱝ ᱯᱷᱞᱩᱭᱤᱰ ᱤᱱᱡᱮᱠᱥᱮᱱ ᱟᱠᱚ᱾ ᱫᱤᱛᱤᱭᱚ ᱵᱟᱨ, ᱥᱟᱥᱛᱷᱚ ᱠᱮᱱᱫᱨᱚ ᱨᱮ ᱪᱟᱞᱟᱣ ᱦᱩᱭᱩᱜ ᱛᱟᱢᱟ ᱵᱟᱨᱼᱯᱮ ᱫᱤᱱ ᱯᱚᱨ ᱴᱤᱵᱤ ᱛᱚᱠ ᱨᱮᱭᱟᱜ ᱵᱤᱥᱚᱭ ᱯᱷᱚᱞᱟᱯᱷᱚᱞ ᱵᱟᱲᱟᱭ ᱞᱟᱹᱜᱤᱫ᱾ ᱯᱨᱚᱛᱤᱠᱨᱤᱭᱟ ᱨᱮᱭᱟᱜ ᱟᱠᱟᱨ᱾ ᱥᱟᱥᱛᱷᱚ ᱠᱚᱨᱢᱤ ᱚᱱᱟ ᱯᱷᱩᱞᱟᱹᱣ ᱟᱠᱟᱱ ᱚᱝᱥᱚᱭ ᱧᱮᱞᱟ ᱟᱨ ᱴᱤᱵᱤ ᱥᱠᱤᱱ ᱴᱮᱥᱴ ᱯᱚᱡᱤᱴᱤᱵᱷ ᱥᱮ ᱱᱮᱜᱮᱴᱤᱵᱷ ᱚᱱᱟ ᱟᱢᱮ ᱵᱟᱲᱟᱭ ᱦᱚᱪᱚ ᱢᱮᱭᱟ᱾ Positive skin test. ᱩᱱᱤ ᱦᱚᱲᱟᱜ ᱦᱚᱲᱢᱚ ᱨᱮ ᱡᱤᱵᱟᱱᱩ ᱢᱮᱱᱟᱜ ᱠᱚᱣᱟ ᱥᱮ ᱡᱤᱵᱟᱱᱩ ᱫᱟᱨᱟ ᱥᱚᱝᱠᱨᱚᱢᱤᱛᱚ ᱟᱠᱟᱱᱟᱭ, ᱩᱱᱤ ᱦᱚᱲᱟᱜ LTBI ᱥᱮ ᱴᱤᱵᱤ ᱨᱳᱜᱽ ᱢᱮᱱᱟᱜ ᱛᱟᱭᱟ ᱥᱮ ᱵᱟᱝ, ᱚᱱᱟ ᱱᱤᱨᱫᱷᱟᱨᱚᱱ ᱞᱟᱹᱜᱤᱫ ᱚᱛᱤᱨᱤᱠᱛᱚ ᱟᱨᱦᱚᱸ ᱯᱚᱨᱤᱠᱠᱷᱟ ᱨᱮᱭᱟᱜ ᱯᱨᱚᱭᱳᱡᱚᱱ᱾ Negative skin test. ᱩᱱᱤ ᱦᱚᱲᱟᱜ ᱦᱚᱲᱢᱚ ᱨᱮ ᱱᱚᱣᱟ ᱯᱨᱚᱛᱤᱠᱨᱤᱭᱟ ᱵᱟᱝ ᱵᱟᱲᱟᱭ ᱧᱟᱢᱚᱜ ᱟᱠᱟᱱᱟ, ᱢᱮᱱᱫᱚ LTBI ᱥᱮ ᱴᱤᱵᱤ ᱨᱳᱜᱽ ᱨᱮᱭᱟᱜ ᱥᱚᱢᱵᱷᱟᱵᱚᱱᱟ ᱵᱟᱹᱱᱩᱜ ᱛᱟᱭᱟ᱾ ᱴᱤᱵᱤ ᱨᱳᱜᱽ ᱛᱮ ᱜᱟᱜᱽᱨᱟᱣ ᱟᱠᱟᱱ ᱦᱚᱲ ᱥᱟᱶ ᱢᱮᱞᱟᱢᱮᱥᱟ ᱛᱟᱭᱚᱢ 8 ᱠᱷᱚᱱ 10 ᱥᱚᱯᱛᱟᱦᱚ ᱛᱟᱭᱚᱢ ᱟᱢᱟᱜ ᱫᱤᱛᱤᱭᱚ ᱥᱠᱤᱱ ᱴᱮᱥᱴ ᱦᱩᱭ ᱫᱟᱲᱮᱭᱟᱜ ᱛᱟᱢᱟ᱾ ᱴᱤᱵᱤ ᱛᱚᱠ ᱯᱚᱨᱤᱠᱠᱷᱟ ᱛᱟᱭᱚᱢ ᱟᱢᱟᱜ ᱤᱢᱤᱭᱩᱱ ᱥᱤᱥᱴᱮᱢ ᱯᱨᱚᱛᱤᱠᱨᱤᱭᱟ ᱧᱮᱞ ᱞᱟᱹᱜᱤᱫ ᱥᱚᱝᱠᱨᱚᱢᱚᱱ ᱠᱟᱛᱮ ᱠᱚᱭᱮᱠ ᱥᱚᱯᱛᱟᱦᱚ ᱥᱚᱢᱚᱭ ᱞᱟᱜᱟᱣ ᱫᱟᱲᱮᱭᱟᱜᱼᱟ᱾ ᱡᱩᱫᱤ ᱫᱚᱥᱟᱨ ᱯᱚᱨᱤᱠᱠᱷᱟ ᱨᱮᱦᱚᱸ ᱟᱢᱟᱜ ᱱᱮᱜᱮᱴᱤᱵᱷ ᱯᱨᱚᱛᱤᱠᱨᱤᱭᱟ ᱦᱩᱭᱩᱜᱼᱟ, ᱮᱱᱠᱷᱟᱱ ᱥᱚᱢᱵᱷᱚᱵᱚᱛᱚ ᱴᱤᱵᱤ ᱥᱚᱝᱠᱨᱚᱢᱚᱱ ᱵᱟᱹᱱᱩᱜᱼᱟ᱾ ᱪᱤᱠᱤᱛᱥᱟ ᱫᱚ ᱯᱩᱨᱟᱹᱣ ᱫᱚ ᱟᱹᱰᱤ ᱜᱮ ᱡᱚᱨᱩᱨᱤ᱾ ᱥᱚᱛᱚᱨᱠᱚ ᱛᱟᱦᱮᱱ ᱠᱷᱟᱱ ᱴᱤᱵᱤ ᱵᱟᱝ ᱪᱷᱟᱲᱟᱣᱚᱜᱼᱟ, ᱠᱷᱩᱜ ᱠᱷᱟᱱᱮᱢ ᱨᱩᱢᱟᱞ ᱵᱮᱜᱚᱨ ᱫᱚ ᱵᱟᱝᱟ᱾